ᱠᱟᱸᱛ ᱴᱷᱮᱱ ᱚᱸᱰᱮ ᱦᱮᱱᱟᱜ ᱠᱚ ᱛᱟᱦᱮᱸᱫ᱾ ᱪᱚ, ᱪᱚ, ᱪᱚ᱾ ᱟᱫᱚ ᱪᱮᱛᱟᱱ ᱨᱟᱠᱟᱵᱚᱜ ᱠᱟᱱᱟ, ᱪᱮᱛᱟᱱ᱾ ᱴᱷᱮᱝ, ᱴᱷᱮᱝ, ᱴᱷᱮᱝ᱾ ᱪᱚ, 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 ᱪᱚ᱾ ᱵᱟᱹᱵᱩ, ᱱᱩᱭ ᱠᱩᱲᱤ ᱨᱮ᱾ ᱪᱚ, ᱱᱤᱛᱚᱜ ᱫᱚ ᱦᱟᱯᱮ᱾ ᱦᱮᱸ, ᱴᱷᱮᱝ, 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 ᱴᱷᱮᱝ᱾ ᱞᱚᱜᱚᱱ, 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 ᱴᱷᱮᱝ, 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 ᱴᱷᱮᱝ᱾ ᱴᱷᱮᱝ, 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 ᱴᱷᱮᱝ᱾ ᱞᱚᱜᱚᱱ, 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 ᱴᱷᱮᱝ᱾ ᱟᱨ ᱚᱸᱰᱮ ᱪᱟᱞ ᱛᱮ, ᱪᱟᱞ ᱛᱮ ᱦᱤᱡᱩᱜ ᱢᱮ᱾ ᱚᱱᱟ ᱯᱟᱱᱛᱮ ᱠᱚ ᱦᱮᱱᱟᱜ ᱠᱚᱣᱟ ᱥᱮ ᱵᱟᱝ? ᱡᱳᱨ, ᱚᱠᱟ ᱥᱮᱱ ᱮᱢ ᱪᱟᱞᱟᱜ ᱠᱟᱱᱟ? ᱦᱮᱸ, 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 ᱯᱟᱹᱪᱷᱞᱟᱹ ᱚᱲᱟᱜ ᱥᱮᱱ, ᱯᱟᱹᱪᱷᱞᱟᱹ ᱚᱲᱟᱜ ᱥᱮᱱ ᱦᱤᱡᱩᱜ᱾ ᱯᱟᱹᱪᱷᱞᱟᱹ ᱚᱲᱟᱜ? ᱦᱳᱭ, ᱦᱳᱭ᱾ ᱮᱭᱟ, ᱦᱳᱭ᱾ ᱪᱮᱫ ᱢᱮᱰᱤ ᱠᱟᱨᱰ ᱵᱟᱢ ᱤᱫᱤ ᱛᱚᱨᱟᱭᱮᱫ? ᱢᱮᱰᱤ ᱠᱟᱨᱰ ᱢᱮᱱᱟᱜ ᱟᱠᱟᱫ ᱛᱤᱧᱟᱹ ᱯᱷᱳᱱᱮ᱾ ᱢᱮᱱᱟᱜ ᱟᱠᱟᱫ ᱛᱟᱢᱟ ᱛᱚ? ᱦᱳᱭ, ᱦᱳᱭ᱾ ᱮ, ᱰᱟᱣᱩᱱ ᱠᱮᱫᱮᱭᱟ ᱠᱚ ᱭᱟ ᱢᱤᱫ ᱦᱚᱲ᱾ ᱦᱮᱸ, ᱟᱵᱚ 2 ᱱᱚᱢᱵᱚᱨ ᱠᱚ ᱰᱟᱣᱩᱱ ᱠᱟᱫᱮᱭᱟ᱾ ᱦᱳᱭ ᱭᱟ᱾ ᱮ, ᱚᱸᱰᱮ ᱪᱟᱞᱟᱜ ᱢᱮ, ᱚᱸᱰᱮ ᱪᱟᱞᱟᱜ ᱢᱮ᱾ ᱮ, ᱟᱢ ᱜᱮ ᱪᱟᱞᱟᱜ ᱢᱮ, ᱟᱢ ᱜᱮ᱾ भाई, 4 नंबर किधर है? ᱪᱮᱫ ᱧᱟᱢ ᱠᱮᱫᱟᱢ? 4 ᱱᱚᱢᱵᱚᱨ ᱧᱟᱢ ᱠᱮᱫᱟ ᱵᱟᱭ? 4 ᱱᱚᱢᱵᱚᱨ ᱤᱧ ᱯᱤᱪᱷᱞᱟᱹ ᱛᱮ ᱦᱤᱡᱩᱜ ᱠᱟᱱᱟ, ᱦᱤᱡᱩᱜ ᱠᱟᱱᱟ᱾ ᱦᱳᱭ, ᱜᱷᱮᱨᱟᱭᱟᱵᱚᱱ ᱵᱟᱲᱟ ᱪᱮᱫ? ᱢᱟᱨ, ᱢᱟᱨ, ᱢᱟᱨ᱾ ᱟᱨ ᱢᱤᱫ ᱦᱚᱲ ᱦᱤᱡᱩᱜ ᱠᱟᱱᱟᱭ᱾ ᱤᱭᱟᱹ, ᱟᱨ ᱢᱤᱫᱴᱤᱡ ᱟᱢ ᱥᱮᱱ ᱠᱷᱚᱱ ᱜᱮ ᱯᱷᱟᱭᱟᱨ ᱮ᱾ ᱦᱳᱭ, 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 ᱱᱩᱭ ᱧᱟᱢ ᱠᱟᱫᱮ᱾ ᱢᱟ, ᱢᱟ, ᱢᱟ᱾ ᱢᱟᱨᱮ ᱢᱮ᱾ ᱦᱳᱭ, ᱦᱳᱭ, ᱤᱭᱟᱹ, ᱰᱟᱣᱩᱱ ᱠᱟᱫᱤᱧ᱾ ᱦᱮᱸ, ᱰᱟᱣᱩᱱ ᱠᱟᱫᱮ᱾ ᱰᱟᱣᱩᱱ ᱠᱟᱫᱮ, ᱰᱟᱣᱩᱱ ᱠᱟᱫᱮ, ᱦᱳᱭ᱾ ᱦᱮᱰᱥᱚᱴ ᱮᱢ ᱢᱮ, ᱦᱮᱰᱥᱚᱴ ᱮᱢ ᱢᱮ᱾ ᱪᱟᱞᱟᱣ ᱦᱚᱪᱚ, ᱢᱮᱰᱤᱠᱮᱴ ᱠᱚ ᱪᱟᱞᱟᱣ ᱦᱚᱪᱚᱧ ᱢᱮ ᱦᱟᱯᱮ᱾ ᱮ ᱡᱚᱱ, ᱦᱮᱸ᱾ ᱦᱤᱡᱩᱜ ᱠᱟᱱᱟ ᱠᱤᱱ ᱟᱵᱚ ᱥᱮᱱ ᱠᱤᱱ ᱦᱤᱡᱩᱜ ᱠᱟᱱᱟ᱾ ᱵᱟᱨᱭᱟ ᱵᱟ? ᱦᱳᱭ, ᱵᱟᱨ ᱦᱚᱲ ᱠᱤᱱ ᱦᱤᱡᱩᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱟᱨ ᱵᱟᱨᱭᱟ ᱜᱮ ᱢᱮᱱᱟᱜ ᱠᱤᱱᱟ, ᱩᱱᱠᱤᱱ ᱦᱚᱸ ᱫᱟᱲᱮᱭᱟᱜᱼᱟ᱾ ᱥᱚᱴᱜᱟᱱ ᱤᱫᱤ ᱛᱚᱨᱟ ᱦᱚᱪᱚᱧ᱾ अरे 4 नंबर भाई, किधर गया? अरे पीछे, पीछे आ जा। ᱮ ᱡᱚᱱ, ᱩᱱᱤ ᱟᱢ ᱛᱟᱭᱱᱚᱢ ᱨᱮ ᱛᱷᱩᱭ ᱢᱮᱭᱟ᱾ ᱮ ᱦᱟᱯᱮ, ᱟᱹᱪᱩᱨ ᱦᱚᱪᱚᱧ ᱢᱮ᱾ ᱢᱟ, ᱢᱟ, ᱟᱢ ᱦᱚᱸ ᱢᱟᱨᱮ᱾ ᱢᱟᱨᱟᱭ ᱠᱟᱹᱱᱟᱹᱧ᱾ ᱦᱚᱸ᱾ ᱢᱟ, ᱪᱮᱫ, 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 ᱪᱮᱫ? ᱭᱟ ᱫᱮᱵᱟ, ᱟᱢ ᱫᱚ ᱛᱤᱨᱮᱢ ᱦᱮᱡ ᱟᱠᱟᱱᱟ? ᱮᱱᱟᱝ ᱧᱚᱜ ᱨᱮᱜᱮ᱾ ᱦᱮᱸ? ᱭᱟ, ᱟᱢ ᱫᱚ ᱱᱟ, ᱥᱟᱵ ᱧᱟᱢ ᱠᱮᱭᱟᱢ ᱠᱩ ᱠᱚᱫᱚ᱾ ᱚᱠᱟᱛᱮᱢ ᱦᱮᱡ ᱟᱠᱟᱱᱟ ᱢᱟᱥᱮ ᱥᱮ ᱱᱚᱰᱮ ᱫᱚ? ᱫᱩᱥᱨᱟᱹ ᱯᱚᱨᱤᱠᱠᱷᱟ ᱦᱩᱭᱩᱜᱼᱟ᱾ ᱠᱷᱟᱹᱛᱤᱨ ᱵᱤᱱ ᱤᱧ ᱧᱮᱞ ᱥᱟᱱᱟᱧ ᱠᱟᱱᱟ, ᱚᱱᱟ ᱠᱷᱟᱹᱛᱤᱨ ᱦᱮᱡ ᱮᱱᱟ᱾ ᱭᱟ, ᱧᱮᱞ ᱥᱟᱱᱟᱭᱮᱫ ᱢᱮ, ᱟᱞᱮ ᱞᱮᱠᱟ ᱥᱮᱬᱟ ᱞᱮᱱ ᱢᱮ, ᱟᱢ ᱚᱱᱟ ᱯᱷᱳᱱ ᱠᱚ ᱦᱟᱛᱟᱣ ᱫᱚ᱾ ᱩᱴᱷᱟᱹᱣ ᱥᱮᱬᱟ ᱚᱲᱟᱜ᱾ ᱡᱟᱦᱟᱸ ᱢᱟ ᱵᱚᱭᱮᱥ ᱦᱩᱭᱮᱱ ᱛᱮ ᱦᱟᱸᱰᱮ ᱦᱮᱡ ᱜᱚᱫ ᱟᱠᱟᱱᱟ ᱦᱟᱸᱰᱮ ᱠᱚᱲᱟ ᱴᱷᱮᱱ᱾ ᱭᱟ ᱢᱟ, ᱫᱩᱥᱨᱟᱹ ᱠᱷᱮᱲᱣᱟᱲ ᱞᱮᱠᱟ ᱵᱟᱝ? ᱮ ᱭᱟ, ᱜᱚᱡ ᱠᱤᱫᱤᱧᱟ ᱠᱚ ᱵᱟ᱾ ᱭᱟ, ᱟᱨ ᱩᱱᱤ ᱫᱮᱵᱟ ᱠᱷᱟᱹᱛᱤᱨ ᱭᱟ᱾ ᱟᱨ ᱦᱩᱭᱟ ᱚᱠᱚᱭ ᱯᱷᱳᱱᱟᱢ ᱠᱟᱱᱟ ᱭᱟ, ᱡᱚ? ᱭᱟ, ᱚᱠᱚᱭ ᱯᱷᱳᱱᱟᱹᱧ ᱠᱟᱱᱟ? ᱦᱟᱹᱱᱤ, ᱦᱟᱹᱱᱤ ᱴᱤᱢᱯᱤ ᱭᱟ᱾ ᱴᱤᱢᱯᱤ ᱯᱷᱳᱱᱟᱹᱧ ᱠᱟᱱᱟ, ᱩᱱᱤ ᱴᱷᱤᱠ ᱥᱚᱢᱚᱭ ᱨᱮ ᱯᱷᱳᱱᱟᱹᱧ ᱠᱟᱱᱟ᱾ ᱭᱟ᱾ ᱯᱷᱨᱤ ᱯᱷᱟᱭᱟᱨ ᱠᱷᱮᱞ ᱪᱟᱹᱞᱩ ᱠᱟᱱᱟ᱾ ᱠᱟᱹᱴᱤᱡ ᱦᱟᱛᱟᱲ ᱞᱮ᱾ ᱠᱟᱹᱴᱤᱡ, ᱠᱟᱹᱴᱤᱡ᱾ ᱯᱷᱳᱱᱟ, ᱚᱡᱚᱜ ᱵᱮᱲᱟ ᱨᱮᱠᱚ ᱯᱷᱳᱱ᱾ ᱟᱨ ᱯᱮ ᱡᱮᱠᱷᱟ ᱵᱚᱱ ᱫᱟᱲᱮᱭᱟᱜ ᱠᱷᱟᱱ ᱜᱮ ᱱᱟᱦᱟᱜ, ᱢᱟᱱᱮ ᱯᱩᱨᱟᱹ ᱣᱤᱱᱟᱨ ᱟᱵᱚᱱ᱾ ᱢᱟ, ᱢᱟ᱾ ᱪᱮᱫ ᱤᱧ ᱪᱤᱱᱛᱟᱹᱜ ᱠᱟᱱᱟ ᱵᱟ? ᱭᱟ, ᱪᱤᱱᱛᱟᱹᱜ ᱠᱟᱹᱱᱟᱹᱧ, ᱟᱵᱚ ᱫᱮᱵᱟ ᱵᱚᱭᱚᱥ ᱜᱤᱫᱽᱨᱟᱹ ᱫᱚ ᱱᱤᱛᱚᱜ ᱫᱚ ᱤᱝᱞᱤᱥ ᱢᱤᱰᱤᱭᱟᱢ ᱨᱮᱠᱚ ᱚᱞ ᱦᱚᱪᱚᱭᱮᱫ ᱠᱚᱣᱟ᱾ ᱦᱟᱹᱱᱤ ᱦᱚᱧᱦᱟᱨ ᱢᱮ ᱦᱚᱯᱚᱱ ᱮᱨᱟ, ᱩᱱᱤ ᱛᱚᱱᱩ, ᱦᱮᱸ᱾ ᱩᱱᱤ ᱦᱚᱸ ᱧᱮᱞ ᱢᱮᱥᱮ ᱤᱝᱞᱤᱥ ᱢᱤᱰᱤᱭᱟᱢ ᱨᱮᱠᱚ ᱚᱞ ᱦᱚᱪᱚ ᱠᱮᱫᱮᱭᱟ᱾ ᱛᱟᱯᱚᱨᱮ ᱦᱟᱹᱱᱤ ᱯᱤᱱᱴᱩ, ᱩᱱᱤ ᱦᱚᱸ ᱤᱝᱞᱤᱥ ᱢᱤᱰᱤᱭᱟᱢ ᱨᱮᱠᱚ ᱚᱞ ᱦᱚᱪᱚᱭᱮ ᱠᱟᱱᱟ᱾ ᱟᱫᱚ ᱚᱱᱟᱜᱤᱧ ᱪᱤᱱᱛᱟᱹᱭᱮᱫᱼᱟ, ᱤᱧ ᱢᱮᱱᱟᱹᱧ ᱟᱵᱚ ᱫᱮᱵᱟ ᱢᱟ ᱩᱲᱤᱭᱟ ᱢᱤᱰᱤᱭᱟᱢ ᱛᱮᱜᱮ ᱞᱟᱝ ᱚᱞ ᱦᱚᱪᱚᱭᱮ ᱠᱟᱱᱟ, ᱛᱟᱭᱚᱢ ᱛᱮ ᱥᱮᱬᱟ ᱞᱮᱱᱠᱷᱟᱱᱮ ᱢᱮᱱᱟᱭ ᱱᱟᱦᱟᱜ, ᱤᱧ ᱨᱮᱱ ᱜᱟᱛᱮ ᱫᱚ ᱤᱝᱞᱤᱥ ᱢᱤᱰᱤᱭᱟᱢ ᱛᱮᱠᱚ ᱚᱞ ᱮᱱᱟ, ᱪᱟᱹᱠᱨᱤ ᱵᱟᱹᱠᱨᱤ ᱠᱮᱜᱼᱟ ᱠᱚ, ᱟᱨ ᱤᱧ ᱢᱟ ᱩᱲᱤᱭᱟ ᱛᱮᱵᱤᱱ ᱯᱟᱲᱦᱟᱣ ᱦᱚᱪᱚ ᱠᱟᱹᱫᱤᱧᱟ᱾ ᱩᱲᱤᱭᱟ ᱛᱮ ᱯᱟᱲᱦᱟᱣ ᱠᱟᱛᱮ ᱫᱚ ᱱᱤᱛᱚᱜ ᱫᱚ ᱪᱮᱫ ᱦᱩᱭᱩᱜ ᱠᱟᱱᱟ? ᱚᱱᱟ ᱠᱚ ᱡᱩᱫᱤ ᱢᱤᱛᱟᱹᱧᱟ ᱢᱮᱱᱠᱷᱟᱱ, ᱢᱟᱱᱮ ᱩᱱ ᱡᱚᱦᱚᱜ ᱤᱧ ᱪᱮᱫ ᱤᱧ ᱢᱮᱛᱟᱭᱟ, ᱚᱱᱟ ᱠᱚᱧ ᱩᱭᱦᱟᱹᱨᱮᱫ ᱠᱷᱟᱱ ᱤᱧ ᱟᱹᱰᱤ ᱟᱹᱲᱤᱥᱤᱧ ᱵᱩᱡᱷᱟᱹᱣᱮᱫᱼᱟ, ᱵᱟᱲᱟᱭᱟᱢ ᱥᱮ? ᱮᱜᱳ, ᱚᱱᱟ ᱢᱟ ᱠᱟᱛᱷᱟ ᱜᱮ᱾ ᱟᱫᱚ ᱤᱧ ᱫᱚ ᱠᱷᱚᱨᱪᱟ ᱜᱮ ᱛᱚ ᱢᱟᱨᱟᱝᱚᱜ ᱠᱟᱱᱟ᱾ ᱚᱱᱟ ᱢᱟ ᱠᱟᱛᱷᱟ ᱠᱟᱱ ᱜᱮᱭᱟ᱾ ᱱᱚᱜᱼᱚᱭ ᱵᱟᱹᱫᱽ ᱨᱮ ᱥᱟᱨᱚ ᱯᱚᱠᱟ ᱦᱩᱭᱩᱜᱼᱟ, ᱚᱱᱟ ᱞᱟᱹᱜᱤᱫ ᱱᱚᱜᱼᱚᱭ ᱤᱭᱟᱹ ᱟᱠᱟᱫ ᱯᱩᱭᱥᱟᱹ ᱢᱟ ᱛᱤᱱᱟᱹᱜ, ᱯᱩᱭᱥᱟᱹ ᱟᱞᱟᱝ ᱴᱷᱮᱱ ᱢᱟ ᱠᱚᱢ ᱜᱮᱭᱟ, ᱟᱨᱚ ᱦᱟᱱᱮ ᱢᱩᱡᱽᱨᱤ ᱮᱢ ᱦᱩᱭᱮᱱᱟ᱾ ᱚᱱᱟ ᱠᱚᱧ ᱩᱭᱦᱟᱹᱨᱮᱫ ᱠᱷᱟᱱ ᱵᱚᱦᱚᱜ ᱠᱚ ᱵᱟᱭ ᱠᱟᱹᱢᱤᱭᱮᱫ ᱛᱤᱧᱟᱹ᱾ ᱮᱜᱳ, ᱤᱥᱠᱩᱞ ᱯᱤᱭᱚᱱᱮ ᱦᱮᱡ ᱞᱮᱱ ᱛᱟᱦᱮᱸᱫ, ᱢᱮᱱᱮᱫᱼᱟᱭ ᱵᱟᱹᱵᱩ ᱟᱹᱰᱤ ᱵᱮᱥ ᱜᱮ ᱚᱞᱚᱜ ᱠᱟᱱᱟ᱾ ᱟᱫᱚᱭ ᱢᱮᱱᱮᱫ ᱛᱟᱦᱮᱸᱫ ᱟᱨ ᱠᱟᱹᱴᱤᱡ ᱡᱩᱫᱤ ᱵᱤᱱ ᱜᱟᱭᱤᱰ ᱧᱚᱜ ᱞᱮᱠᱷᱟᱱ ᱟᱨ ᱠᱟᱹᱴᱤᱡ ᱵᱮᱥ ᱧᱚᱜ ᱟᱨᱦᱚᱸ ᱚᱞ ᱠᱚᱜᱼᱟ᱾ ᱚᱱᱟ ᱢᱟ ᱤᱧ ᱦᱚᱧ ᱴᱷᱤᱠᱟᱹᱭᱮᱫ ᱜᱮᱭᱟ, ᱢᱟᱱᱮ ᱵᱟᱹᱵᱩ ᱢᱟ ᱵᱮᱥ ᱜᱮ ᱚᱞᱚᱜ ᱠᱟᱱᱟᱭ, ᱫᱮᱵᱟ ᱢᱟ ᱟᱠᱚ ᱤᱥᱠᱩᱞ ᱨᱮᱫᱚ, ᱟᱠᱚ ᱠᱞᱟᱥ ᱨᱮᱫᱚ ᱟᱡ ᱜᱮ ᱯᱷᱟᱥᱴᱚᱜ ᱠᱟᱱᱟᱭ, ᱚᱱᱟ ᱦᱚᱧ ᱵᱟᱰᱟᱭ ᱜᱮᱭᱟ᱾ ᱟᱫᱚ ᱪᱮᱫ ᱞᱟᱝ ᱪᱤᱠᱟᱹ ᱫᱟᱲᱮᱭᱟᱜᱼᱟ ᱢᱟᱥᱮ, ᱟᱞᱟᱝ ᱢᱟ ᱱᱚᱜᱼᱚ ᱱᱚᱝᱠᱟ ᱨᱮᱸᱜᱮᱡ ᱦᱚᱲ᱾ ᱮᱜᱳ, ᱩᱱᱟᱹᱜ ᱟᱞᱚᱢ ᱪᱤᱱᱛᱟᱹᱜᱼᱟ, ᱯᱟᱞᱮ ᱢᱤᱫ ᱫᱤᱱ ᱦᱤᱞᱳᱜ ᱪᱟᱸᱫᱳ ᱵᱚᱸᱜᱟᱭ ᱫᱟᱭᱟ ᱟᱞᱟᱝᱟ᱾ ᱚᱱᱟ ᱢᱟ ᱠᱚ ᱴᱷᱤᱠ ᱠᱟᱛᱷᱟ ᱜᱮᱢ ᱞᱟᱹᱭᱮᱜᱼᱟ᱾ ᱮᱦᱮ, ᱱᱟᱭ ᱵᱟᱹᱵᱩ ᱦᱮᱡ ᱮᱱᱟ᱾ ᱭᱟ, ᱫᱩᱲᱩᱵ ᱢᱮ ᱢᱟ᱾ ᱮ ᱵᱟ, ᱪᱮᱫ ᱤᱧ ᱢᱮᱱᱮᱫ ᱛᱟᱦᱮᱸ ᱢᱟᱥᱮ? ᱪᱮᱫ ᱮᱢ ᱢᱮᱱᱮᱫ ᱛᱟᱦᱮᱸᱫ ᱵᱟᱹᱵᱩ? ᱴᱤᱭᱩᱥᱚᱱ? ᱴᱤᱭᱩᱥᱚᱱᱚᱜ ᱟᱢ? ᱮ ᱵᱟ, ᱯᱷᱳᱱ ᱠᱤᱨᱤᱧ ᱟᱹᱧ ᱵᱤᱱ᱾ ᱦᱮᱸ, ᱭᱟ, ᱯᱷᱳᱱ ᱞᱤᱧ ᱠᱤᱨᱤᱧ ᱟᱢᱟ᱾ ᱭᱟ, ᱟᱢ ᱫᱚᱢ ᱦᱩᱰᱤᱧ ᱦᱩᱰᱤᱧ ᱜᱮᱫᱚ, ᱯᱷᱳᱱ ᱫᱚ ᱱᱤᱛᱚᱜ ᱱᱮᱛᱟᱨ ᱠᱷᱚᱱ ᱫᱚᱢ ᱥᱟᱵᱟ? ᱟᱢ ᱥᱮᱬᱟ ᱞᱮᱱ ᱢᱮᱥᱮ ᱱᱟᱜ, ᱟᱹᱞᱤᱧ ᱛᱮᱜᱮ ᱞᱤᱧ ᱠᱤᱨᱤᱧ ᱟᱢᱟ᱾ ᱦᱟᱸᱰᱮ ᱪᱷᱚᱠ ᱠᱚᱨᱮ ᱠᱷᱮᱞᱳᱰ ᱛᱟᱦᱮᱸ ᱫᱚᱠᱚ, ᱤᱧ ᱵᱟᱠᱚ ᱧᱮᱞ ᱦᱚᱪᱚᱣᱟᱜ᱾ ᱦᱟᱸᱰᱮ ᱪᱷᱚᱠ ᱠᱚᱨᱮ ᱠᱚ ᱠᱷᱮᱞᱳᱰ ᱛᱟᱦᱮᱱᱟ, ᱟᱢ ᱵᱟᱠᱚ ᱧᱮᱞ ᱦᱚᱪᱚᱣᱟᱢ ᱠᱟᱱᱟ? ᱵᱟᱠᱚ ᱧᱮᱞ᱾ ᱭᱟ, ᱥᱮᱬᱟ ᱞᱮᱱ ᱢᱮᱥᱮ ᱱᱟᱜ, ᱠᱤᱨᱤᱧ ᱟᱢᱟᱞᱤᱧ᱾ ᱡᱩᱫᱤ ᱵᱟᱵᱤᱱ ᱠᱤᱨᱤᱧ ᱟᱹᱧᱟ, ᱥᱠᱩᱞ ᱦᱚᱸ ᱵᱟᱹᱧ ᱪᱟᱞᱟᱜᱼᱟ᱾ ᱮ ᱫᱮᱵᱟ, ᱭᱟ, ᱟᱸᱡᱚᱢ᱾ ᱱᱩᱭ ᱜᱤᱫᱽᱨᱟᱹ ᱟᱸᱡᱚᱢ ᱦᱚᱸ ᱵᱟᱭ ᱟᱸᱡᱚᱢ ᱞᱮᱜᱼᱟ᱾ ᱧᱮᱞᱮ ᱠᱟᱱᱟᱢ ᱥᱮ, ᱱᱮᱛᱟᱨ ᱠᱷᱚᱱ ᱜᱮ ᱚᱠᱟ ᱞᱮᱠᱟᱭ ᱡᱤᱫᱮᱜᱼᱟ᱾ ᱭᱟ, ᱚᱱᱟ ᱢᱟ ᱠᱟᱛᱷᱟ ᱜᱮ, ᱟᱨᱦᱚᱸ ᱚᱞ ᱦᱚᱸ ᱵᱮᱥᱮ ᱚᱞᱚᱜ ᱠᱟᱱᱟ᱾ ᱡᱩᱫᱤ ᱯᱷᱳᱱ ᱵᱟᱞᱟᱝ ᱠᱤᱨᱤᱧ ᱟᱭᱟ, ᱩᱱᱤ ᱥᱠᱩᱞ ᱵᱟᱭ ᱪᱟᱞᱟᱜᱼᱟ᱾ ᱩᱱᱤ ᱡᱩᱫᱤ ᱥᱠᱩᱞ ᱵᱟᱭ ᱪᱟᱞᱟᱜᱼᱟ, ᱢᱮᱱᱠᱷᱟᱱ ᱱᱚᱝᱠᱟ ᱛᱮᱢᱟ ᱟᱡᱟᱜ ᱠᱮᱨᱤᱭᱚᱨ ᱵᱚᱨᱵᱟᱫᱚᱜ ᱛᱟᱭᱟ᱾ ᱤᱧ ᱜᱮᱥᱮ ᱚᱞ ᱯᱟᱲᱦᱟᱣ ᱠᱟᱛᱮ ᱵᱟᱹᱧ ᱪᱟᱹᱠᱨᱤ ᱫᱟᱲᱮᱭᱟᱫᱟ, ᱱᱩᱭ ᱜᱤᱫᱽᱨᱟᱹ ᱨᱮᱦᱚᱸ ᱯᱟᱞᱮᱱᱮ ᱪᱟᱹᱠᱨᱤ ᱜᱮᱭᱟ᱾ ᱡᱩᱫᱤ ᱱᱤᱛ ᱠᱷᱚᱱ ᱱᱩᱭᱟᱜ ᱢᱚᱱᱮᱢ ᱨᱟᱹᱯᱩᱫ ᱛᱟᱭᱟ, ᱮᱱᱠᱷᱟᱱ ᱚᱱᱠᱟ ᱫᱚ ᱪᱮᱫ ᱞᱮᱠᱟ ᱨᱮ ᱜᱟᱱᱚᱜᱼᱟ? ᱚᱱᱟ ᱢᱟ ᱠᱟᱛᱷᱟ ᱜᱮ᱾ ᱮ ᱜᱚ, ᱠᱤᱨᱤᱧᱟᱭ ᱜᱮᱭᱟᱞᱟᱝ᱾ ᱠᱟᱹᱴᱤᱡ ᱠᱟᱹᱴᱤᱡ ᱟᱥᱟ ᱜᱮ ᱡᱩᱫᱤ ᱵᱟᱞᱟᱝ ᱯᱩᱨᱟᱹᱣ ᱛᱟᱭᱟ, ᱟᱨ ᱠᱷᱟᱱ ᱢᱟᱲᱟᱝ ᱥᱮᱱ ᱢᱟ ᱟᱨᱚ ᱥᱮᱬᱟ ᱥᱮᱬᱟ ᱛᱟᱦᱮᱸ ᱠᱚᱜ ᱜᱮᱭᱟ᱾ ᱦᱳᱭ ᱜᱚ, ᱟᱢ ᱦᱚᱸ ᱥᱟᱹᱨᱤ ᱠᱟᱛᱷᱟ ᱜᱮᱢ ᱞᱟᱹᱭᱮᱜᱼᱟ᱾ ᱡᱩᱫᱤ ᱱᱤᱛᱚᱜ ᱱᱩᱭ ᱵᱟᱞᱟᱝ ᱠᱤᱨᱤᱧᱟᱭᱟ, ᱛᱟᱭᱚᱢ ᱛᱮ ᱩᱱᱤ ᱢᱮᱱᱟᱭ ᱪᱮᱫ, "ᱤᱧ ᱵᱟᱵᱟ ᱟᱨ ᱤᱧ ᱟᱭᱳ ᱢᱟ ᱵᱟᱹᱠᱤᱱ ᱫᱟᱲᱮᱭᱟᱜᱼᱟ, ᱪᱮᱫᱟᱜ ᱤᱧ ᱞᱟᱹᱭ ᱟᱹᱠᱤᱱᱟ?" ᱟᱫᱚ ᱱᱟᱦᱟᱜ ᱵᱟᱭ ᱞᱟᱹᱭ ᱟᱞᱟᱝᱟ᱾ ᱠᱤᱨᱤᱧᱟᱭ ᱜᱮᱭᱟᱞᱟᱝ ᱛᱚᱵᱮ᱾ ᱦᱳᱭ, ᱤᱧ ᱦᱚᱸ ᱚᱱᱟᱜᱤᱧ ᱢᱮᱱᱮᱫᱼᱟ᱾ ᱵᱟᱹᱵᱩ, ᱟᱞᱚᱢ ᱟᱹᱲᱤᱥᱚᱜᱼᱟ, ᱵᱟᱵᱟ ᱟᱹᱜᱩᱣᱟᱢ ᱠᱟᱱ ᱜᱮᱫᱚ ᱱᱟᱦᱟᱜ ᱯᱷᱳᱱ᱾ ᱮᱲᱮᱧ ᱠᱟᱱᱟ᱾ ᱵᱟᱝᱟ, ᱟᱹᱜᱩᱣᱟᱢ ᱜᱮᱭᱟ ᱱᱟᱦᱟᱜ, ᱞᱟᱹᱭ ᱠᱟᱜᱼᱟᱭ᱾ ᱟᱹᱵᱤᱱ ᱫᱚ ᱮᱲᱮᱧ ᱜᱮᱭᱟ ᱵᱤᱱ᱾ ᱵᱟᱝᱟ, ᱟᱹᱜᱩᱣᱟᱢ ᱜᱮᱭᱟᱭ, ᱟᱞᱚᱢ ᱟᱹᱲᱤᱥᱚᱜᱼᱟ᱾ ᱟᱨᱮ, ᱟᱹᱜᱩᱣᱟᱢ ᱜᱮᱭᱟ ᱥᱮ᱾ ᱮ ᱜᱚ, ᱱᱚᱜᱼᱚᱭ ᱤᱧ ᱟᱹᱜᱩ ᱠᱮᱜᱼᱟ᱾ ᱮ ᱫᱚ ᱱᱚᱜᱼᱚᱭ ᱭᱟ, ᱱᱚᱜᱼᱚᱭ᱾ ᱪᱮᱞᱮ ᱫᱮᱵᱟ, ᱱᱤᱛᱚᱜ ᱠᱩᱥᱤᱭᱮᱱᱟ ᱛᱚ? ᱪᱮᱞᱮ ᱠᱚ ᱞᱟᱹᱭᱟᱢ ᱠᱟᱹᱱᱟᱹᱧ, ᱵᱟᱵᱟ ᱱᱟᱜ ᱟᱹᱜᱩᱣᱟᱢ ᱜᱮᱭᱟ ᱛᱚ᱾ ᱮ ᱜᱚ, ᱟᱹᱰᱤ ᱡᱳᱨᱮ ᱠᱩᱥᱤᱭᱮᱱᱟ ᱵᱟᱥᱮ? ᱟᱫᱚ, ᱠᱷᱟᱹᱞᱤ ᱥᱮᱛᱟᱜ ᱠᱷᱚᱱᱮ ᱡᱟᱹᱨᱤᱭᱮᱜᱼᱟ, ᱞᱟᱹᱭᱟ ᱵᱟᱭ ᱟᱹᱜᱩᱣᱟᱹᱧᱟ᱾ ᱮ ᱴᱤᱢᱯᱤ, ᱠᱟᱛᱷᱟ ᱠᱟᱹᱴᱤᱡ ᱟᱸᱡᱚᱢ ᱢᱮᱥᱮ᱾ ᱮ ᱴᱤᱢᱯᱤ, ᱠᱟᱛᱷᱟ ᱠᱟᱹᱴᱤᱡ ᱟᱸᱡᱚᱢ ᱢᱮᱥᱮ᱾ ᱪᱮᱫ ᱠᱟᱛᱷᱟ ᱛᱟᱢ ᱵᱟᱹᱧ ᱮ ᱴᱤᱢᱯᱤ, ᱠᱟᱛᱷᱟ ᱠᱟᱹᱴᱤᱡ ᱟᱸᱡᱚᱢ ᱢᱮᱥᱮ᱾ ᱮ ᱪᱮᱫ ᱤᱧ ᱟᱸᱡᱚᱢ ᱛᱟᱢᱟ? ᱪᱮᱫᱟᱜ ᱵᱟᱢ ᱟᱸᱡᱚᱢᱮᱫ ᱛᱤᱧᱟ ᱢᱟᱱᱮ? ᱪᱮᱫᱟᱜ ᱚᱱᱠᱟ ᱫᱚᱢ ᱨᱟᱹᱜᱤ ᱠᱟᱱᱟ? ᱪᱮᱫ ᱚᱱᱠᱟ ᱫᱚᱢ ᱨᱟᱹᱜᱤ ᱠᱟᱱᱟ? ᱱᱤᱛᱚᱜ ᱜᱮᱛᱚ ᱯᱷᱳᱱ ᱱᱚᱝᱠᱟ ᱵᱟᱢ ᱨᱤᱥᱤᱵᱷ ᱮᱫ ᱛᱤᱧᱟ, ᱤᱫᱤ ᱛᱟᱭᱚᱢ ᱵᱤᱫᱟᱹᱞ ᱪᱮᱫ ᱮᱢ ᱪᱤᱠᱟᱹᱧᱟ? ᱮ ᱴᱤᱢᱯᱤ, ᱚᱱᱠᱟᱱ ᱠᱟᱛᱷᱟ ᱫᱚ ᱵᱟᱝᱟ᱾ ᱠᱟᱹᱢᱤ ᱠᱟᱹᱴᱤᱡ ᱛᱟᱦᱮᱸ ᱞᱮᱱ ᱛᱤᱧᱟ ᱥᱮ, ᱚᱱᱟᱛᱮ ᱵᱟᱹᱧ ᱨᱤᱥᱤᱵᱷ ᱫᱟᱲᱮ ᱟᱠᱟᱫ, ᱵᱟᱹᱧ ᱨᱤᱥᱤᱵᱷ ᱫᱟᱲᱮ ᱟᱠᱟᱫ, ᱟᱫᱚ ᱚᱱᱟᱛᱮ ᱢᱟᱱᱮ ᱟᱫᱚᱢ ᱨᱟᱹᱜᱤ ᱜᱚᱫ ᱮᱱᱟ᱾ ᱵᱟᱹᱧ ᱵᱟᱲᱟᱭᱟ ᱟᱢᱟᱜ ᱪᱮᱫ ᱠᱟᱹᱢᱤ? ᱫᱤᱱ ᱴᱟ ᱡᱟᱠᱚ ᱯᱷᱨᱤ ᱯᱷᱟᱭᱟᱨ ᱮᱢ ᱠᱷᱮᱞᱟ, ᱤᱧ ᱫᱚ ᱟᱢ ᱥᱟᱞᱟᱜ ᱫᱚ ᱵᱟᱹᱧ ᱠᱟᱛᱷᱟ ᱫᱟᱲᱮᱭᱟᱜᱼᱟ᱾ ᱮ ᱴᱤᱢᱯᱤ, ᱠᱟᱛᱷᱟ ᱠᱟᱹᱴᱤᱡ ᱟᱸᱡᱚᱢ ᱢᱮᱥᱮ, ᱚᱱᱠᱟᱱ ᱠᱟᱛᱷᱟ ᱫᱚ ᱟᱞᱚᱢ ᱞᱟᱹᱭᱟ᱾ ᱟᱫᱚ ᱯᱷᱳᱱ ᱫᱚ ᱫᱤᱱ ᱦᱤᱞᱳᱜ ᱜᱤᱧ ᱨᱤᱥᱤᱵᱷ ᱛᱟᱢᱟ᱾ ᱟᱢᱮᱢ ᱯᱷᱳᱱ ᱠᱮᱭᱟ, ᱢᱟᱱᱮ ᱨᱤᱥᱤᱵᱷ ᱛᱟᱢᱟ᱾ ᱟᱫᱚ ᱵᱟᱹᱧ ᱚᱱᱠᱟ, ᱵᱟᱹᱧ ᱠᱷᱟᱹᱞᱤ ᱞᱟᱹᱭ ᱛᱮᱫᱚᱢ ᱞᱟᱹᱭᱟ, ᱫᱟᱹᱭ ᱠᱤ ᱛᱟᱭᱚᱢ ᱵᱤᱫᱟᱹᱞ ᱫᱚ ᱟᱫᱚ ᱵᱟᱢ ᱨᱤᱥᱤᱵᱷᱟ᱾ ᱵᱟᱝᱟ ᱴᱤᱢᱯᱤ, ᱯᱷᱨᱤ ᱯᱷᱟᱭᱟᱨ ᱜᱮᱢ ᱠᱷᱮᱞᱳᱭᱟ᱾ ᱚᱱᱠᱟᱱ ᱠᱟᱛᱷᱟ ᱫᱚ ᱵᱟᱝᱟ, ᱟᱞᱚᱢ ᱞᱟᱹᱭᱟ᱾ ᱮ ᱴᱤᱢᱯᱤ, ᱟᱞᱚᱢ ᱞᱟᱹᱭᱟ, ᱵᱟᱝᱟ ᱴᱤᱢᱯᱤ, ᱟᱞᱚᱢ ᱨᱟᱹᱜᱤᱜᱼᱟ ᱥᱮ᱾ ᱪᱮᱫᱟᱜ ᱮᱢ ᱨᱟᱹᱜᱤᱜ ᱠᱟᱱᱟ, ᱞᱟᱹᱭ ᱢᱮᱥᱮ? ᱟᱢ ᱫᱚ ᱮᱠᱥᱟ ᱜᱮ ᱯᱷᱨᱤ ᱯᱷᱟᱭᱟᱨ ᱠᱷᱮᱞᱳᱭ ᱢᱮ, ᱚᱠᱚᱭ ᱠᱩᱲᱤ ᱵᱟᱭ ᱨᱟᱹᱜᱤᱜᱼᱟ᱾ ᱴᱷᱤᱠ ᱜᱮᱭᱟ, ᱟᱫᱚ ᱛᱮᱦᱮᱧ ᱠᱷᱚᱱ ᱥᱟᱹᱨᱤ ᱞᱟᱹᱭᱟᱢ ᱠᱟᱱᱟ, ᱟᱫᱚ ᱛᱮᱦᱮᱧ ᱠᱷᱚᱱ ᱯᱷᱨᱤ ᱯᱷᱟᱭᱟᱨ ᱠᱷᱮᱞ ᱫᱚᱧ ᱵᱟᱹᱜᱤᱭᱟ᱾ ᱤᱧ ᱫᱚ ᱟᱹᱭᱩᱵ ᱪᱟᱵᱟᱭᱮᱱᱟ, ᱟᱞᱚᱢ ᱜᱷᱮᱨᱟᱣ ᱵᱟᱲᱟᱭᱤᱧᱟ᱾ ᱛᱮᱦᱮᱧ ᱠᱷᱚᱱ ᱵᱨᱮᱠᱚᱯ ᱮᱱ ᱛᱟᱞᱟᱝᱟ, ᱟᱢ ᱦᱚᱸ ᱟᱢ ᱞᱮᱠᱟ ᱛᱟᱦᱮᱱ ᱢᱮ, ᱤᱧ ᱦᱚᱸ ᱤᱧ ᱞᱮᱠᱟ ᱛᱟᱦᱮᱱᱟᱹᱧ, ᱤᱧ ᱫᱚᱧ ᱪᱟᱞᱟᱜᱼᱟ᱾ ᱚᱱᱠᱟᱱ ᱠᱟᱛᱷᱟ ᱫᱚ ᱵᱟᱝᱟ᱾ ᱟᱹᱰᱤ ᱥᱮᱬᱟ ᱠᱟᱛᱷᱟ ᱵᱟᱭ ᱟᱸᱡᱚᱢ ᱞᱮᱜᱼᱟ᱾ ᱢᱟᱥᱮ, ᱪᱮᱫ ᱪᱤᱠᱟᱹᱭᱮᱱᱟ? ᱥᱟᱞᱟ ᱯᱷᱨᱤ ᱯᱷᱟᱭᱟᱨ ᱠᱷᱟᱹᱛᱤᱨ ᱫᱩᱞᱟᱹᱲ ᱛᱚᱯᱟᱜ ᱮᱱ ᱛᱟᱹᱞᱤᱧᱟ᱾ ᱵᱟᱭ ᱜᱟᱱᱚᱜ᱾ ᱮ ᱜᱚ᱾ ᱦᱮᱸ᱾ ᱤᱭᱟᱹ, ᱵᱟᱹᱵᱩ ᱫᱮᱵᱟ ᱫᱚ ᱚᱠᱟᱭᱮᱱᱟ? ᱵᱚᱥ ᱢᱟ ᱯᱟᱨᱚᱢᱮᱱ ᱫᱚ, ᱥᱠᱩᱞ ᱫᱚ ᱥᱮᱱᱚᱜᱼᱟ ᱥᱮ ᱵᱟᱝ? ᱫᱟᱠᱟ ᱢᱟ ᱮᱱᱟᱝ ᱨᱮ ᱡᱚᱢ ᱟᱠᱟᱫᱟᱭ᱾ ᱪᱟᱞᱟᱣ ᱮᱱᱟᱭ ᱪᱮᱫ ᱪᱚ ᱥᱠᱩᱞ ᱫᱚ? ᱭᱟ, ᱵᱟᱭ ᱪᱟᱞᱟᱣ ᱠᱟᱱᱟ, ᱫᱩᱥᱮ ᱧᱮᱞᱮ ᱢᱮ ᱚᱠᱟ ᱥᱮᱫ ᱨᱮ ᱢᱮᱱᱟᱭ ᱜᱮ᱾ ᱦᱚᱸ, ᱴᱷᱤᱠ ᱜᱮᱭᱟ ᱛᱚᱵᱮ᱾ ᱦᱮᱸ, ᱜᱷᱟᱥᱟᱣ ᱟᱹᱜᱩ ᱞᱮ, ᱟᱫᱚᱧ ᱧᱮᱞᱮ ᱠᱟᱱᱟ᱾ ᱦᱚᱸ, ᱫᱩ᱾ ᱵᱟᱹᱵᱩ, ᱟᱢ ᱫᱚ ᱦᱟᱸᱰᱮ ᱦᱮᱡ ᱠᱟᱛᱮᱢ ᱫᱩᱲᱩᱵ ᱟᱠᱟᱱᱟ ᱵᱟ? ᱮᱱᱟᱝ ᱨᱮ ᱫᱟᱠᱟ ᱠᱚᱢ ᱡᱚᱢ ᱠᱮᱫ ᱛᱮ ᱥᱠᱩᱞ ᱪᱟᱞᱟᱜ ᱪᱷᱩᱵᱤ ᱛᱮ ᱦᱟᱸᱰᱮ ᱦᱮᱡ ᱠᱟᱛᱮᱢ ᱛᱷᱟᱲᱚᱭᱟ᱾ ᱪᱚᱞᱚ, ᱪᱚ ᱚᱲᱟᱜ ᱛᱮ᱾ ᱪᱚ᱾ ᱮᱱᱟᱝ ᱨᱮᱢ ᱥᱮᱱ ᱟᱠᱟᱱᱟ ᱚᱱᱛᱮ ᱫᱟᱠᱟ ᱡᱚᱢ ᱠᱟᱛᱮ᱾ ᱥᱠᱩᱞ ᱪᱟᱞᱟᱜ ᱠᱚᱢ ᱦᱤᱲᱤᱧ ᱟᱠᱟᱫᱟ᱾ ᱟᱢ ᱵᱟᱵᱟ ᱢᱟ ᱟᱪᱪᱷᱟ ᱜᱮ ᱯᱷᱳᱱ ᱢᱟᱭ ᱠᱤᱨᱤᱧ ᱠᱟᱜ ᱢᱮᱭᱟ ᱛᱚ, ᱥᱠᱩᱞ ᱪᱟᱞᱟᱜ ᱠᱚᱢ ᱦᱤᱲᱤᱧ ᱜᱚᱫ ᱟᱠᱟᱫᱟ᱾ ᱡᱚᱛᱚ ᱜᱤᱫᱽᱨᱟᱹ ᱱᱟᱦᱟᱜ ᱠᱚ ᱥᱮᱱ ᱥᱮᱴᱮᱨ ᱪᱟᱵᱟᱭᱮᱱᱟ ᱟᱨ ᱟᱢ ᱜᱮ ᱱᱟᱦᱟᱜ ᱮᱢ ᱛᱟᱭᱚᱢ ᱟᱠᱟᱱᱟ᱾ ᱞᱚᱜᱚᱱ ᱞᱚᱜᱚᱱ, ᱞᱚᱜᱚᱱ ᱞᱚᱜᱚᱱ ᱟᱨ ᱥᱟᱹᱛ ᱠᱟᱛᱮ ᱪᱚᱞᱚ᱾ ᱪᱟᱞᱟᱣ ᱟᱠᱟᱱ ᱛᱮ ᱦᱟᱱᱛᱮ ᱟᱡ ᱮᱠᱞᱟ ᱦᱟᱱᱛᱮ ᱨᱮ ᱫᱩᱲᱩᱵ ᱟᱠᱟᱱ ᱛᱮ ᱠᱷᱮᱞᱳ ᱪᱷᱩᱴᱟᱹᱣ ᱟᱠᱟᱱᱟ᱾ ᱚᱱᱠᱟ ᱡᱩᱫᱤ ᱥᱠᱩᱞ ᱠᱚ ᱵᱟᱢ ᱪᱟᱞᱟᱣ ᱞᱮᱱᱠᱷᱟᱱ ᱟᱨ ᱟᱢ ᱵᱟᱵᱟ ᱦᱚᱸ ᱪᱮᱫ ᱦᱚᱸ ᱠᱟᱛᱷᱟ ᱵᱟᱭ ᱢᱮᱱ ᱛᱟᱢᱟ, ᱵᱟᱲᱟᱭᱟᱢ? ᱯᱷᱳᱱ ᱢᱟᱭ ᱠᱤᱨᱤᱧ ᱠᱟᱜ ᱢᱮᱭᱟ ᱥᱮ ᱫᱤᱱ ᱥᱟᱨᱟ ᱜᱮᱢ ᱠᱷᱮᱞᱳ ᱵᱟᱝ? ᱫᱮ, ᱤᱧᱤᱧ ᱤᱫᱤᱭᱮᱫᱼᱟ, ᱟᱢ ᱫᱚ ᱪᱚᱞᱚ᱾ ᱮ ᱜᱚ, ᱵᱟᱹᱵᱩᱭ ᱚᱠᱟᱭᱮᱱᱟ? ᱵᱟᱹᱵᱩ ᱫᱚ ᱢᱮᱱᱟᱭ ᱜᱮᱭᱟ᱾ ᱭᱟ, ᱚᱠᱟ ᱥᱮᱫ ᱨᱮ ᱢᱮᱱᱟᱭᱟ? ᱛᱮᱦᱮᱧ ᱢᱟ ᱨᱚᱵᱤᱵᱟᱨ ᱠᱟᱱᱟ, ᱚᱲᱟᱜ ᱨᱮᱦᱚᱸ ᱵᱟᱭ ᱛᱟᱦᱮᱸ ᱛᱷᱤᱨᱚᱜ ᱠᱟᱱᱟ᱾ ᱚᱠᱟ ᱥᱮᱫ ᱨᱮ ᱚᱱᱛᱮ ᱨᱮ ᱠᱷᱮᱞᱳ ᱦᱚᱪᱚᱣᱟᱜ ᱠᱟᱱᱟ ᱯᱟᱞᱮ? ᱭᱟ, ᱯᱷᱳᱱᱮ ᱤᱫᱤ ᱠᱟᱜᱼᱟ? ᱦᱚᱸ, ᱤᱫᱤ ᱠᱟᱜᱼᱟ ᱯᱷᱳᱱ ᱢᱟ᱾ ᱛᱤᱱᱟᱹᱜ ᱫᱤᱱ ᱪᱚᱧ ᱧᱮᱞᱮ ᱠᱟᱱᱟ, ᱥᱠᱩᱞ ᱠᱷᱚᱱᱮ ᱦᱤᱡᱩᱜ ᱠᱟᱱᱟ, ᱯᱷᱳᱱ ᱜᱮ ᱥᱟᱵ ᱠᱟᱜ ᱠᱟᱱᱟ, ᱟᱨᱦᱚᱸ ᱥᱮᱛᱟᱜ ᱵᱮᱲᱟ ᱚᱞ ᱦᱚᱸ ᱵᱟᱭ ᱚᱞᱚᱜ ᱠᱟᱱᱟ, ᱯᱷᱳᱱ ᱜᱮ, ᱯᱷᱳᱱ ᱜᱮ, ᱢᱟᱨᱠ ᱠᱚ ᱛᱟᱭ ᱠᱚᱢ ᱪᱟᱵᱟᱭᱮᱱᱟ᱾ ᱤᱧ ᱢᱟ ᱢᱮᱱ ᱢᱟᱧ ᱢᱮᱛᱟᱭ ᱠᱟᱱᱟ, ᱤᱧᱟᱜ ᱠᱟᱛᱷᱟ ᱢᱟ ᱵᱟᱭ ᱟᱸᱡᱚᱢᱮᱫ᱾ ᱟᱢᱟᱜ ᱠᱟᱛᱷᱟ ᱵᱟᱭ ᱟᱸᱡᱚᱢᱮᱜᱼᱟ? ᱵᱟᱭ ᱟᱸᱡᱚᱢᱮᱫ ᱵᱟᱠᱷᱟᱱ᱾ ᱵᱟᱭ ᱟᱸᱡᱚᱢᱮᱜᱼᱟ, ᱦᱟᱯᱮ ᱚᱠᱟ ᱥᱮᱫ ᱨᱮ ᱠᱷᱮᱞᱳᱭᱟ, ᱦᱟᱯᱮᱧ ᱪᱟᱞᱟᱣ ᱞᱮᱱ ᱜᱮ᱾ ᱚᱛ ᱫᱷᱟᱨᱮ ᱥᱮᱱ ᱪᱟᱞᱟᱜ ᱢᱮ, ᱚᱱᱛᱮ ᱨᱮ ᱦᱮᱱᱟᱜ ᱠᱟᱜ ᱠᱚᱣᱟ, ᱟᱠᱚᱨᱮᱱ ᱧᱟᱢ᱾ ᱵᱟᱥ, ᱤᱧ ᱫᱚ ᱪᱮᱛᱟᱱ ᱨᱟᱠᱟᱵᱚᱜ ᱠᱟᱱᱟ, ᱚᱸᱰᱮ ᱪᱮᱛᱟᱱ ᱨᱮ ᱧᱮᱞᱮᱫ ᱠᱚᱣᱟ ᱛᱤᱱᱟᱹᱜ ᱜᱟᱱ ᱦᱮᱱᱟᱜ ᱠᱚ ᱛᱟᱠᱚᱣᱟ᱾ ᱩᱱᱤ ᱟᱠᱚ ᱫᱚᱥᱨᱟ ᱵᱤ ᱠᱟᱹᱴᱤᱡ ᱠᱟᱹᱴᱤᱡ᱾ ᱢᱟᱢᱟ, ᱪᱚ, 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 ᱵᱟᱥ, ᱵᱟᱥ, ᱛᱷᱤᱭᱟᱹᱢ, ᱛᱷᱤᱭᱟᱹᱢ, ᱛᱷᱤᱭᱟᱹᱢ᱾ ᱮ, ᱜᱚᱡ ᱠᱮᱫ ᱢᱮᱭᱟ ᱠᱚ, ᱤᱧ ᱪᱮᱛᱟᱱ ᱠᱷᱚᱱᱟᱜ ᱮᱴᱟᱠ ᱠᱮᱫᱤᱧᱟ᱾ ᱢᱟᱢᱟ, ᱵᱟᱥ, ᱵᱟᱥ, ᱜᱚᱡ ᱠᱮᱫᱮ, ᱵᱟᱥ᱾ ᱪᱚ, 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 ᱪᱚ᱾ ᱪᱮᱛᱟᱱᱤᱧ ᱧᱮᱞ ᱟᱹᱜᱩ ᱠᱚᱣᱟ᱾ ᱮᱭ, ᱫᱮᱵᱟ᱾ ᱮᱭ᱾ ᱠᱷᱮᱲᱚ ᱦᱟᱛᱟᱲ ᱦᱚᱪᱚᱧ ᱢᱮ᱾ ᱭᱟ, ᱱᱮᱛᱟᱨ ᱟᱢ ᱡᱟᱦᱟᱸ ᱞᱮᱠᱟᱢ ᱚᱞᱚᱜ ᱠᱟᱱᱟ, ᱚᱱᱟ ᱯᱩᱨᱱᱟ ᱯᱟᱴᱷᱚᱠ ᱠᱚ ᱛᱮᱦᱮᱧ ᱮᱢ ᱧᱮᱞ ᱞᱮᱠᱷᱟᱱ ᱵᱟᱭ ᱜᱟᱱᱚᱜᱼᱟ᱾ ᱨᱚᱵᱤᱵᱟᱨ ᱠᱟᱱ ᱫᱚᱭᱟ, ᱫᱤᱱ ᱥᱟᱨᱟ ᱜᱮ ᱠᱷᱮᱲᱚ ᱵᱟᱭᱟ᱾ ᱮᱭ, ᱤᱱᱟᱹᱜ ᱜᱮ ᱠᱷᱮᱲᱚ ᱢᱮ ᱫᱮᱞᱟ᱾ ᱵᱟᱹᱧ ᱰᱤᱥᱴᱟᱵ ᱢᱮᱭᱟ᱾ ᱭᱟ, ᱢᱟᱨᱠ ᱠᱚ ᱠᱚᱢ ᱪᱟᱵᱟᱜ ᱠᱟᱱ ᱛᱟᱢᱟ, ᱛᱮᱦᱮᱧ ᱮᱢ ᱚᱞ ᱞᱮᱱᱠᱷᱟᱱ ᱫᱚ ᱵᱟᱭ ᱜᱟᱱᱚᱜᱼᱟ ᱵᱟ᱾ ᱵᱟᱭ ᱜᱟᱱᱚᱜᱼᱟ ᱵᱟ᱾ ᱵᱟᱹᱧ ᱰᱤᱥᱴᱟᱵ ᱢᱮᱭᱟ᱾ ᱩᱱᱤ ᱜᱤᱫᱽᱨᱟᱹ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱵᱟᱭ᱾ ᱫᱤᱱ ᱥᱟᱨᱟ ᱦᱩᱨᱤ ᱠᱟ᱾ ᱚᱱᱟ ᱯᱷᱳᱱ ᱞᱟᱹᱜᱤᱫ ᱵᱟ᱾ ᱵᱟᱥ, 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 ᱚᱱᱟ ᱠᱟᱱᱛᱮ ᱱᱟᱝ ᱨᱮ, ᱠᱟᱱᱛᱮ ᱱᱟᱝ ᱨᱮ ᱦᱮᱱᱟᱜ ᱠᱚᱣᱟ᱾ ᱪᱟᱞᱟᱜ ᱢᱮ, ᱩᱱᱠᱩ ᱴᱷᱮᱱ, ᱩᱱᱠᱩ ᱴᱷᱮᱱ, ᱵᱟᱥ᱾ ᱪᱮᱛᱟᱱ ᱨᱮ ᱨᱟᱠᱟᱵᱚᱜ ᱠᱟᱱᱟ, ᱪᱮᱛᱟᱱ ᱠᱷᱚᱱ ᱮᱴᱟᱜ ᱠᱟᱱ ᱡᱩᱫᱤ ᱠᱚ ᱜᱚᱡ ᱢᱮᱭᱟ᱾ ᱦᱤᱡᱩᱜ ᱢᱮ, ᱦᱤᱡᱩᱜ ᱢᱮ᱾ ᱮ ᱜᱚ, ᱵᱟᱹᱵᱩᱢ ᱮᱢᱟ ᱫᱮᱭᱟ ᱵᱟ? ᱮ ᱜᱚ, ᱚᱱᱟ ᱢᱟ ᱠᱟᱛᱷᱟ ᱜᱮ᱾ ᱰᱟᱠᱛᱚᱨ ᱥᱟᱞᱟᱜ ᱞᱟᱝ ᱫᱮᱠᱷᱟᱣ ᱞᱮᱫᱮᱭᱟ, ᱩᱱᱠᱩ ᱢᱟᱠᱚ ᱞᱟᱹᱭᱮᱜᱼᱟ, ᱱᱚᱣᱟ ᱠᱚᱨᱮ ᱫᱚ ᱵᱟᱠᱚ ᱵᱮᱥ ᱫᱟᱲᱮᱭᱟᱭᱟ, ᱨᱟᱸᱪᱤ ᱞᱟᱝ ᱵᱷᱮᱡᱟᱭᱟ᱾ ᱟᱫᱚ ᱟᱢ ᱠᱷᱟᱹᱛᱤᱨ ᱛᱮᱜᱮ ᱛᱚ ᱱᱩᱭ ᱢᱟ ᱱᱚᱰᱮ ᱞᱟᱝ ᱫᱚᱦᱚ ᱟᱠᱟᱫᱮ᱾ ᱦᱩᱱᱟᱹᱝ ᱟᱢ ᱦᱩᱱᱟᱹᱝ ᱮᱢ ᱵᱩᱡᱷᱟᱹᱣ ᱞᱮᱱᱠᱷᱟᱱ ᱫᱚ ᱦᱩᱱᱟᱹᱝ ᱱᱩᱭ ᱫᱚ ᱨᱟᱸᱪᱤ ᱞᱟᱝ ᱤᱫᱤ ᱦᱚᱴᱚ ᱠᱟᱭ ᱠᱚᱜᱼᱟ᱾ ᱟᱢ ᱢᱟ ᱚᱱᱟ ᱠᱟᱛᱷᱟ ᱢᱟ ᱵᱟᱢ ᱵᱩᱡᱷᱟᱹᱣ ᱫᱟᱲᱮᱭᱟᱜ ᱠᱟᱱ᱾ ᱚᱱᱟ ᱜᱮᱛᱚ ᱠᱟᱛᱷᱟ᱾ ᱮ ᱜᱚ, ᱤᱧ ᱫᱚ ᱪᱮᱫ ᱤᱧ ᱤᱪᱪᱷᱟᱹᱭᱟ ᱛᱮ ᱤᱧ ᱴᱷᱮᱱ ᱠᱷᱚᱱ ᱦᱚᱸ ᱵᱟᱹᱦᱩ ᱥᱟᱦᱟᱜ ᱢᱟᱭ? ᱤᱧ ᱦᱚᱧ ᱞᱟᱹᱭᱮᱜᱼᱟ ᱡᱮ ᱵᱟᱹᱵᱩ ᱫᱚ ᱟᱞᱟᱝᱟᱜ ᱢᱮᱫ ᱥᱟᱢᱱᱟ ᱨᱮᱜᱮ ᱛᱟᱦᱮᱱ ᱢᱟᱭ᱾ ᱟᱫᱚ ᱪᱮᱫ ᱞᱟᱝ ᱪᱤᱠᱟᱹᱭᱟ ᱞᱟᱹᱭ ᱢᱮᱥᱮ? ᱚᱱᱟ ᱜᱮᱛᱚ ᱠᱟᱛᱷᱟ ᱢᱟ᱾ ᱮ ᱜᱚ, ᱟᱞᱟᱝ ᱢᱚᱱᱮ ᱞᱟᱝ ᱠᱮᱴᱮᱡᱟ, ᱱᱩᱭ ᱫᱚ ᱨᱟᱸᱪᱤ ᱜᱮᱞᱟᱝ ᱤᱫᱤᱭᱮᱭᱟ, ᱵᱟᱝᱠᱷᱟᱱ ᱫᱚ ᱵᱟᱝ ᱜᱟᱱᱚᱜ ᱜᱮᱭᱟ᱾